ᱦᱚᱸ ᱡᱟᱦᱟᱸ 2024 ᱡᱟᱦᱟᱸ ᱯᱟᱴᱟᱵᱤᱸᱫᱷᱟᱹ ᱥᱟᱢᱟᱝ ᱨᱮ ᱫᱟᱨᱟᱭ ᱠᱟᱱᱟ, ᱚᱱᱟ ᱡᱟᱦᱟᱸ ᱥᱴᱚᱞ ᱵᱟᱠᱷᱨᱟ ᱡᱟᱦᱟᱸ ᱫᱤᱱ ᱠᱚᱨᱮ ᱮᱢᱚᱜᱚᱜ ᱠᱟᱱᱟ, ᱚᱱᱟ ᱫᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱱᱟᱛᱷ ᱦᱟᱸᱥᱫᱟ᱾ ᱚᱱᱟ ᱜᱚᱰᱟ ᱨᱮᱜᱮ ᱱᱚᱣᱟ ᱯᱟᱴᱟᱵᱤᱸᱫᱷᱟᱹ ᱦᱩᱭᱩᱜᱼᱟ᱾ ᱱᱚᱰᱮ ᱨᱮᱱ ᱡᱟᱦᱟᱸ ᱠᱩᱢᱩᱴ ᱠᱚ ᱢᱮᱱᱟᱜ ᱟᱠᱟᱫ ᱠᱚᱣᱟ, ᱩᱱᱠᱩ ᱠᱩᱢᱩᱴ ᱱᱚᱰᱮ ᱱᱚᱣᱟ ᱜᱚᱰᱟ ᱠᱚ ᱫᱟᱜ ᱮᱫᱟ, ᱢᱮᱱᱮᱫ ᱥᱴᱚᱞ ᱞᱟᱹᱜᱤᱫ ᱠᱚ ᱫᱟᱜ ᱮᱫᱟ, ᱚᱱᱟ ᱫᱟᱜ ᱨᱮᱠᱚ ᱪᱷᱩᱴᱟᱹᱣ ᱠᱟᱱᱟ᱾ ᱥᱮ ᱱᱚᱰᱮᱱᱟᱜ ᱥᱟᱱᱟᱢ ᱞᱮᱠᱟᱱᱟᱜ ᱠᱟᱛᱷᱟ, ᱚᱱᱟ ᱯᱟᱴᱟᱵᱤᱸᱫᱷᱟᱹ ᱥᱴᱚᱞ ᱧᱟᱢᱚᱜᱼᱟ, ᱥᱮ ᱱᱚᱰᱮ ᱚᱠᱟ ᱞᱮᱠᱟ ᱠᱟᱛᱮᱫ ᱯᱟᱴᱟᱵᱤᱸᱫᱷᱟᱹ ᱨᱮ ᱥᱴᱚᱞ ᱧᱟᱢ ᱞᱟᱹᱜᱤᱫ ᱠᱚᱢᱤᱴᱤ ᱥᱟᱞᱟᱜ ᱨᱚᱯᱚᱲ ᱜᱟᱱᱚᱜ, ᱥᱟᱱᱟᱢ ᱞᱮᱠᱟᱱᱟᱜ ᱟᱵᱚ ᱠᱟᱛᱷᱟ ᱵᱚᱱ ᱵᱟᱲᱟᱭ ᱫᱟᱲᱮᱭᱟᱜᱼᱟ᱾ ᱡᱟᱦᱟᱸᱭ ᱱᱚᱣᱟ ᱯᱟᱴᱟᱵᱤᱸᱫᱷᱟᱹ ᱨᱮᱱ ᱜᱚᱢᱠᱮ ᱠᱚ ᱢᱮᱱᱟᱜ ᱟᱠᱟᱫ ᱠᱚᱣᱟ, ᱩᱱᱠᱩ ᱥᱟᱞᱟᱜ ᱵᱚᱱ ᱨᱚᱯᱚᱲ ᱞᱮᱱ ᱜᱮ᱾ ᱪᱚᱞᱚ᱾ ᱡᱚᱦᱟᱨ ᱜᱮ᱾ ᱤᱧᱟᱹᱜ ᱧᱩᱛᱩᱢ ᱫᱚ ᱞᱤᱞᱩ ᱢᱩᱨᱢᱩ᱾ ᱟᱨ ᱤᱧ ᱫᱚ ᱱᱚᱣᱟ ᱯᱟᱴᱟᱵᱤᱸᱫᱷᱟᱹ ᱨᱤᱱᱤᱡ ᱯᱨᱮᱥᱤᱰᱮᱱᱴ ᱠᱟᱹᱱᱟᱹᱧ᱾ ᱟᱫᱚ ᱦᱤᱡᱩᱜ ᱛᱟᱵᱚᱱ ᱯᱮ ᱫᱤᱥᱚᱢ ᱠᱷᱚᱱ, ᱵᱚᱭᱦᱟ ᱠᱚ, ᱢᱤᱥᱤ ᱠᱚ, ᱟᱭᱳ ᱠᱚ, ᱵᱟᱵᱟ ᱠᱚ, ᱯᱚᱨᱚᱵᱽ ᱨᱟᱹᱥᱠᱟᱹ ᱛᱮᱵᱚᱱ ᱧᱮᱞᱟ ᱟᱨ ᱨᱟᱹᱥᱠᱟᱹ ᱛᱮᱵᱚᱱ ᱪᱟᱞᱟᱜᱼᱟ᱾ ᱟᱨ ᱤᱧ ᱦᱮᱡ ᱞᱮᱱᱠᱷᱟᱱ ᱯᱮ ᱱᱟᱯᱟᱭᱤᱧ ᱟᱛᱟᱝ ᱫᱟᱨᱟᱢ ᱵᱚᱱᱟ ᱟᱨ ᱱᱟᱯᱟᱭ ᱛᱤᱧ ᱵᱤᱫᱟᱹᱭ ᱵᱚᱱᱟ᱾ ᱢᱟ ᱮᱱᱠᱷᱟᱱ ᱠᱩᱢᱩᱴ ᱨᱮᱱ ᱦᱚᱲ ᱢᱮᱱᱟᱜ ᱠᱚᱣᱟ ᱱᱚᱣᱟ ᱥᱴᱚᱞ ᱵᱟᱠᱷᱨᱟ ᱫᱚ ᱦᱟᱸᱜ ᱱᱩᱠᱩ ᱠᱚ ᱜᱟᱞᱚᱪᱟ, ᱱᱩᱠᱩ ᱠᱚ ᱫᱤᱱ ᱠᱚ ᱞᱟᱹᱭ ᱩᱛᱟᱹᱨᱟ᱾ ᱱᱚᱰᱮ ᱜᱮ ᱤᱧ ᱫᱚᱧ ᱢᱩᱪᱟᱹᱫ ᱠᱮᱫᱟ᱾ ᱡᱚᱦᱟᱨ ᱜᱮ᱾ ᱠᱚᱜᱮ ᱡᱚᱦᱟᱨ᱾ ᱤᱧ ᱫᱚ ᱥᱚᱨᱚᱜᱽ ᱦᱮᱢᱵᱨᱚᱢ᱾ ᱡᱟᱭᱜᱟ ᱠᱚ ᱟᱹᱰᱤ ᱵᱩᱠᱩᱜᱼᱟ᱾ ᱟᱨ ᱱᱚᱣᱟ ᱫᱚ ᱛᱤᱥ ᱯᱮ ᱮᱢ ᱮᱫᱟ? ᱦᱮᱸ, ᱟᱹᱰᱤ ᱜᱮ ᱠᱟᱹᱴᱤᱡ ᱵᱤᱞᱚᱢ ᱟᱠᱟᱱ ᱜᱮᱭᱟ᱾ ᱮᱱᱛᱮ ᱨᱮᱦᱚᱸ ᱡᱟᱦᱟᱸ 2024 ᱡᱟᱦᱟᱸ ᱯᱟᱴᱟᱵᱤᱸᱫᱷᱟᱹ ᱥᱟᱢᱟᱝ ᱨᱮ ᱫᱟᱨᱟᱭ ᱠᱟᱱᱟ, ᱚᱱᱟ ᱞᱟᱹᱜᱤᱫ ᱛᱮᱫᱚ ᱡᱟᱦᱟᱸ ᱥᱴᱚᱞ ᱵᱟᱠᱷᱨᱟ ᱡᱟᱦᱟᱸ ᱫᱤᱱ ᱠᱚᱨᱮ ᱮᱢᱚᱜᱚᱜ ᱠᱟᱱᱟ, ᱚᱱᱟ ᱫᱚ ᱡᱟᱦᱟᱸ 5/10/2024, ᱚᱱᱟ ᱥᱚᱱᱤᱵᱟᱨ ᱦᱤᱞᱳᱜ, ᱢᱟᱱᱮ ᱜᱟᱯᱟ ᱜᱮ ᱦᱳᱴᱮᱞ ᱞᱟᱹᱜᱤᱫ ᱯᱟᱹᱧᱪᱤ ᱫᱷᱩᱛᱤ ᱟᱨ ᱯᱚᱛᱚᱵ ᱠᱚ ᱞᱟᱹᱜᱤᱫ ᱫᱚ ᱜᱟᱯᱟ ᱡᱟᱭᱜᱟ ᱮᱢᱚᱜᱚᱜ ᱠᱟᱱᱟ, 5ᱮᱭ ᱚᱠᱴᱳᱵᱚᱨ᱾ ᱟᱨ ᱵᱟᱫ ᱵᱟᱹᱠᱤ ᱡᱟᱭᱜᱟ ᱫᱚ? ᱟᱨ ᱵᱟᱫ ᱵᱟᱹᱠᱤ ᱡᱟᱭᱜᱟ ᱫᱚ ᱱᱟᱦᱟᱜ ᱟᱨᱚ ᱚᱱᱠᱟ ᱜᱮ ᱟᱯᱰᱮᱴ ᱮᱢᱚᱜᱚᱜᱼᱟ᱾ ᱟᱨ ᱟᱯᱮ ᱠᱷᱚᱵᱚᱨ ᱦᱟᱛᱟᱣ ᱛᱟᱵᱚᱱ ᱯᱮ, ᱠᱷᱚᱵᱚᱨ ᱦᱟᱛᱟᱣ ᱠᱟᱛᱮᱫ ᱜᱮ ᱟᱯᱮ ᱦᱤᱡᱩᱜ ᱛᱟᱵᱚᱱ ᱯᱮ, ᱪᱮᱫᱟᱜ ᱥᱮ ᱥᱟᱺᱜᱤᱧ ᱠᱷᱚᱱᱟᱜ ᱯᱮ ᱦᱤᱡᱩᱜ ᱛᱟᱵᱚᱱᱟ᱾ ᱟᱯᱮ ᱠᱷᱚᱵᱚᱨ ᱡᱟᱦᱟᱸ ᱞᱟᱹᱜᱤᱫ, ᱡᱟᱦᱟᱸ ᱥᱴᱚᱞ ᱮᱢ ᱞᱟᱹᱜᱤᱫ, ᱡᱟᱭᱜᱟ ᱦᱟᱛᱟᱣ ᱞᱟᱹᱜᱤᱫ ᱟᱯᱮ ᱯᱮ ᱦᱤᱡᱩᱜᱼᱟ, ᱠᱷᱚᱵᱚᱨ ᱦᱟᱛᱟᱣ ᱠᱟᱛᱮᱫ ᱦᱮᱡ ᱜᱮ ᱱᱟᱯᱟᱭᱚᱜᱼᱟ᱾ ᱪᱮᱫᱟᱜ ᱥᱮ ᱩᱱᱟᱹᱜ ᱥᱟᱺᱜᱤᱧ ᱠᱷᱚᱱᱟᱜ ᱯᱮ ᱦᱤᱡᱩᱜ ᱠᱟᱱᱟ, ᱵᱟᱠᱷᱟᱱ ᱦᱮᱡ ᱠᱟᱛᱮᱫ ᱡᱩᱫᱤ ᱡᱟᱭᱜᱟ ᱟᱞᱮ ᱵᱟᱝᱞᱮ ᱮᱢ ᱫᱟᱲᱮᱭᱟᱯᱮᱭᱟ, ᱟᱞᱮ ᱦᱚᱸ ᱫᱩᱠ ᱞᱮ ᱵᱩᱡᱷᱟᱹᱣᱟ᱾ ᱚᱱᱟ ᱠᱷᱟᱹᱛᱤᱨ ᱡᱟᱦᱟᱸ ᱱᱚᱰᱮ ᱩᱪᱷᱟᱹᱱᱚᱜ ᱠᱟᱱᱟ, ᱵᱟᱨ ᱵᱟᱨᱤᱧ ᱞᱟᱹᱭᱮᱜᱼᱟ, ᱡᱟᱦᱟᱸ 5/10/2024 ᱥᱚᱱᱤᱵᱟᱨ ᱦᱳᱴᱮᱞ, ᱯᱟᱹᱧᱪᱤ ᱫᱷᱩᱛᱤ, ᱞᱩᱜᱽᱲᱤ ᱠᱚ ᱟᱨ ᱯᱚᱛᱚᱵ ᱠᱚ, ᱚᱱᱟ ᱥᱟᱶᱛᱮ ᱥᱴᱮᱥᱚᱱᱟᱨᱤ ᱡᱟᱦᱟᱸ ᱫᱚᱠᱟᱱ ᱠᱚ ᱵᱟᱹᱭᱥᱟᱹᱜᱼᱟ, ᱚᱱᱟ ᱫᱚ ᱜᱟᱯᱟ᱾ ᱟᱨᱚᱧ ᱞᱟᱹᱭᱮᱜᱼᱟ, ᱦᱳᱴᱮᱞ, ᱯᱟᱹᱧᱪᱤ ᱫᱷᱩᱛᱤ, ᱞᱩᱜᱽᱲᱤ ᱠᱚ ᱥᱟᱶᱛᱮ ᱥᱴᱮᱥᱚᱱᱟᱨᱤ ᱫᱚᱠᱟᱱ ᱠᱚ ᱜᱟᱯᱟ 5/10/2024 ᱥᱚᱱᱤᱵᱟᱨ ᱦᱤᱞᱳᱜ ᱥᱴᱚᱞ ᱞᱟᱹᱜᱤᱫ ᱡᱟᱭᱜᱟ ᱮᱢᱚᱜᱚᱜ ᱠᱟᱱᱟ᱾ ᱟᱭᱢᱟ ᱥᱟᱨᱦᱟᱣ, ᱡᱚᱦᱟᱨ ᱜᱮ᱾ ᱧᱩᱛᱩᱢ ᱫᱚ ᱥᱚᱨᱩᱯ ᱦᱟᱸᱥᱫᱟ, ᱡᱚᱦᱟᱨ ᱜᱮ᱾ ᱟᱨ ᱥᱴᱚᱞ ᱞᱟᱹᱜᱤᱫ ᱡᱟᱦᱟᱸ ᱡᱟᱭᱜᱟ 5 ᱛᱟᱹᱨᱤᱠᱷ ᱠᱷᱚᱱ ᱯᱮ ᱮᱢᱚᱜ ᱠᱟᱱᱟ, ᱪᱮᱫ ᱪᱮᱫ ᱡᱟᱭᱜᱟ 5 ᱛᱟᱹᱨᱤᱠᱷ ᱫᱚᱯᱮ ᱮᱢᱚᱜ ᱠᱟᱱᱟ? 5 ᱛᱟᱹᱨᱤᱠᱷ ᱫᱚ ᱦᱟᱸᱜ ᱯᱳᱭᱞᱳ ᱛᱮᱫᱚ ᱦᱳᱴᱮᱞ ᱮᱛᱚᱦᱚᱵᱚᱜᱼᱟ, ᱤᱱᱟᱹ ᱛᱟᱭᱱᱚᱢ ᱛᱮ ᱯᱚᱛᱚᱵ ᱨᱮᱱᱟᱜ ᱫᱚᱠᱟᱱ ᱮᱛᱚᱦᱚᱵᱚᱜᱼᱟ, ᱛᱟᱨᱯᱚᱨᱮ ᱯᱟᱹᱧᱪᱤ ᱞᱩᱜᱽᱲᱤ, ᱚᱱᱟ ᱥᱟᱶᱛᱮ ᱚᱠᱛᱚ ᱡᱩᱫᱤ ᱛᱟᱦᱮᱱ ᱠᱷᱟᱱ ᱥᱴᱮᱥᱚᱱᱟᱨᱤ ᱜᱟᱯᱟ ᱜᱮ ᱦᱩᱭᱩᱜᱼᱟ, ᱟᱨ ᱵᱟᱝᱠᱷᱟᱱ ᱫᱚ ᱚᱱᱟ ᱯᱚᱨᱮ ᱛᱮᱦᱚᱸ ᱞᱮ ᱮᱢᱟ, 6 ᱛᱟᱹᱨᱤᱠᱷ 7 ᱛᱟᱹᱨᱤᱠᱷ ᱚᱱᱛᱮ ᱫᱚ ᱡᱟᱭᱜᱟ ᱯᱩᱨᱟᱹ ᱜᱮ ᱮᱢ ᱤᱫᱤᱜᱼᱟ᱾ ᱟᱫᱚ ᱦᱟᱸᱜ ᱵᱟᱹᱠᱤ ᱵᱟᱞᱮ ᱫᱚᱦᱚᱭᱟ᱾ ᱱᱚᱣᱟ ᱜᱟᱯᱟ ᱥᱴᱟᱨᱴᱤᱝ ᱛᱮᱫ ᱫᱚ ᱦᱟᱸᱜ ᱦᱳᱴᱮᱞ, ᱵᱳᱭ ᱯᱟᱹᱧᱪᱤ, ᱤᱱᱟᱹ ᱠᱚ ᱛᱟᱦᱮᱱ ᱠᱟᱱᱟ ᱯᱨᱚᱛᱷᱚᱢ ᱨᱮᱜᱮ᱾ ᱟᱨ ᱚᱠᱛᱚ ᱛᱤᱱᱟᱹᱜ ᱠᱷᱚᱱ ᱯᱮ ᱚᱠᱛᱚ ᱫᱚ ᱮᱢᱟ? ᱦᱟᱸᱜ ᱥᱮᱛᱟᱜ 10ᱴᱟ ᱠᱷᱚᱱᱟᱜ ᱜᱮ᱾ 10ᱴᱟ ᱠᱷᱚᱱ ᱯᱮ ᱮᱢᱟ? ᱮᱢᱟᱞᱮ 10ᱴᱟ ᱠᱷᱚᱱ᱾ ᱟᱨ ᱵᱟᱫ ᱵᱟᱹᱠᱤ ᱛᱟᱦᱚᱞᱮ ᱩᱱᱠᱩ ᱪᱤᱠᱟᱹ ᱛᱮᱠᱚ ᱵᱩᱡᱷᱟᱹᱣ ᱫᱟᱲᱮᱭᱟᱜᱼᱟ, ᱡᱟᱦᱟᱸ ᱟᱨᱚ ᱮᱴᱟᱜ ᱮᱴᱟᱜ ᱡᱟᱦᱟᱸ ᱥᱴᱚᱞ ᱠᱚ ᱞᱟᱹᱜᱤᱫ ᱠᱚ, ᱟᱫᱚ ᱟᱨ ᱪᱤᱠᱟᱹ ᱯᱚᱨᱮ ᱠᱚ ᱯᱚᱨ ᱡᱳᱜᱟᱡᱳᱜᱟ? ᱪᱟᱞᱟᱜᱼᱟ, ᱡᱮᱢᱚᱱ ᱦᱟᱸᱜ ᱜᱟᱯᱟ 5 ᱛᱟᱹᱨᱤᱠᱷ ᱛᱚ, 6 ᱛᱟᱹᱨᱤᱠᱷ ᱠᱷᱚᱱᱟᱜ ᱦᱟᱸᱜ ᱟᱨᱚ ᱦᱟᱱᱛᱮᱱᱟᱜ ᱡᱟᱦᱟᱸ ᱵᱟᱹᱠᱤ ᱠᱚ ᱛᱟᱦᱮᱱ ᱠᱟᱱᱟ, ᱡᱮᱢᱚᱱ ᱯᱟᱛᱲᱟ ᱯᱤᱴᱷᱟᱹ, ᱟᱭᱢᱟ ᱟᱭᱢᱟ ᱠᱚ, ᱚᱱᱠᱟᱱᱟᱜ ᱠᱚᱫᱚ ᱦᱟᱸᱜ ᱯᱚᱨᱮᱛᱮ ᱟᱨᱚ ᱟᱯᱰᱮᱴ ᱞᱮ ᱮᱢᱟ, ᱚᱱᱠᱟ ᱛᱮᱜᱮ ᱦᱟᱸᱜ ᱯᱮ ᱵᱟᱲᱟᱭᱟ᱾ ᱟᱨ ᱢᱤᱫᱴᱟᱝ ᱫᱤᱥᱚᱢ ᱦᱚᱲ ᱞᱟᱹᱜᱤᱫ ᱢᱤᱫᱴᱟᱝ ᱟᱯᱮ ᱥᱟᱞᱟᱜ ᱡᱳᱜᱟᱡᱳᱜᱽ ᱞᱟᱹᱜᱤᱫ ᱢᱤᱫᱴᱟᱝ ᱯᱷᱳᱱ ᱱᱟᱢᱵᱟᱨ? ᱯᱷᱳᱱ ᱱᱟᱢᱵᱟᱨ ᱫᱚ 9749738482᱾ ᱟᱨ ᱢᱤᱫ ᱫᱷᱟᱣ ᱚᱱᱟ ᱱᱟᱢᱵᱟᱨ᱾ 9749738482᱾ ᱱᱚᱣᱟ ᱱᱟᱢᱵᱟᱨ ᱨᱮᱯᱮ, ᱱᱚᱣᱟ ᱱᱟᱢᱵᱟᱨ ᱡᱟᱦᱟᱸ ᱜᱚᱝᱠᱮ ᱞᱟᱹᱭ ᱠᱮᱫᱟ, ᱱᱚᱣᱟ ᱱᱟᱢᱵᱟᱨ ᱵᱷᱟᱜᱮ ᱪᱮᱦᱨᱟ ᱩᱭᱦᱟᱹᱨ ᱛᱟᱵᱚᱱ ᱯᱮ, ᱱᱚᱣᱟ ᱱᱟᱢᱵᱟᱨ ᱛᱮᱜᱮ ᱠᱚᱞ ᱛᱟᱵᱚᱱ ᱯᱮ᱾ ᱱᱚᱰᱮᱱᱟᱜ ᱡᱟᱦᱟᱸ ᱞᱮᱠᱟᱱᱟᱜ ᱱᱚᱝᱠᱟ ᱥᱴᱚᱞ ᱵᱟᱠᱷᱨᱟ ᱛᱮ ᱡᱩᱫᱤ ᱡᱟᱭᱜᱟ ᱱᱚᱰᱮ ᱡᱟᱦᱟᱸᱭ ᱞᱟᱹᱠᱛᱤ ᱢᱮᱱᱟᱜᱼᱟ, ᱱᱚᱣᱟ ᱱᱟᱢᱵᱟᱨ ᱨᱮ ᱡᱟᱦᱟᱸ ᱱᱟᱢᱵᱟᱨ ᱮ ᱞᱟᱹᱭ ᱠᱮᱫᱟ ᱜᱚᱝᱠᱮ, ᱱᱚᱣᱟ ᱱᱟᱢᱵᱟᱨ ᱨᱮ ᱟᱯᱮ ᱯᱷᱳᱱ ᱛᱟᱵᱚᱱ ᱯᱮ᱾ ᱢᱟ ᱮᱱᱠᱷᱟᱱ, ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾